ᱡᱚᱦᱟᱨ ᱜᱮ ᱜᱟᱛᱮ ᱠᱚ, ᱛᱮᱦᱮᱧᱟᱜ ᱱᱟᱣᱟ ᱵᱷᱤᱰᱤᱭᱳ ᱨᱮ ᱡᱚᱛᱚ ᱜᱮ ᱥᱟᱹᱜᱩᱱ ᱫᱟᱨᱟᱢ᱾ ᱟᱥᱟ ᱫᱟᱹᱧ ᱢᱚᱡᱽ ᱜᱮ ᱢᱮᱱᱟᱜ ᱯᱮᱭᱟ, ᱡᱟᱹᱱᱤᱡ ᱢᱚᱡᱽ ᱵᱚᱱ ᱛᱟᱦᱮᱸ ᱞᱮᱱ ᱠᱷᱟᱡ ᱜᱮ᱾ ᱛᱚ ᱜᱟᱛᱮ ᱠᱚ, ᱟᱹᱰᱤ ᱫᱷᱟᱢᱟᱠᱟᱫᱟᱨ ᱵᱷᱤᱰᱤᱭᱳ ᱠᱚ ᱛᱮᱦᱮᱧ ᱦᱮᱡ ᱥᱮᱴᱮᱨ ᱠᱟᱱᱟ, ᱡᱟᱦᱟᱸ ᱫᱚ ᱟᱹᱰᱤ ᱥᱟᱨᱟ ᱤᱭᱩᱴᱩᱵᱽ ᱪᱮᱱᱮᱞ ᱠᱚ ᱨᱤᱞᱤᱡᱽ ᱛᱟᱵᱚᱱᱟ, ᱟᱨ ᱱᱤᱛᱚᱜ ᱫᱚ ᱯᱷᱤᱞᱦᱟᱞ ᱯᱨᱳᱢᱳ ᱠᱚ ᱨᱤᱞᱤᱡᱽ ᱠᱟᱜ ᱛᱟᱵᱚᱱᱟ, ᱡᱟᱦᱟᱸ ᱫᱚ ᱟᱹᱰᱤ ᱡᱚᱢᱠᱟᱣ ᱜᱮ ᱦᱩᱭ ᱠᱟᱱᱟ᱾ ᱛᱚ ᱚᱱᱟᱜᱮ ᱛᱮᱦᱮᱧᱟᱜ ᱵᱷᱤᱰᱤᱭᱳ ᱫᱚᱵᱚᱱ ᱵᱟᱲᱟᱭᱟ᱾ ᱛᱚ ᱫᱮᱞᱟ ᱛᱚᱵᱮ ᱱᱟᱥᱮ ᱵᱷᱤᱰᱤᱭᱳ ᱠᱞᱤᱯ ᱵᱚᱱ ᱧᱮᱞ ᱛᱟᱵᱚᱱ ᱜᱮ᱾ ᱥᱩᱞᱩᱠ ᱜᱷᱟᱨᱚᱸᱡᱽ ᱨᱟᱹᱱᱤ, ᱤᱧ ᱫᱚᱧ ᱵᱮᱱᱟᱣ ᱢᱮᱭᱟ᱾ ᱵᱟᱦᱟ ᱠᱷᱚᱱᱟᱭ ᱪᱚᱨᱚᱠᱟᱭ, ᱵᱚᱸᱜᱟ ᱠᱩᱲᱤ ᱢᱩᱴᱷᱟᱹᱱ ᱛᱟᱭ, ᱥᱟᱨᱟ ᱜᱷᱟᱹᱲᱤ ᱜᱮ ᱤᱧ ᱫᱚ ᱧᱮᱯᱮᱞ ᱥᱟᱱᱟᱭᱤᱧᱟ᱾ ᱥᱟᱨᱟ ᱜᱷᱟᱹᱲᱤ ᱜᱮ ᱤᱧ ᱫᱚ ᱧᱮᱯᱮᱞ ᱥᱟᱱᱟᱭᱤᱧᱟ᱾ ᱛᱚ ᱜᱟᱛᱮ ᱠᱚ, ᱡᱟᱦᱟᱸ ᱮᱦᱚᱵ ᱩᱛᱟᱹᱨ ᱵᱷᱤᱰᱤᱭᱳ ᱠᱞᱤᱯ ᱵᱚᱱ ᱧᱮᱞ ᱠᱮᱫ, ᱡᱟᱦᱟᱸ ᱫᱚ ᱡᱚᱢᱠᱟᱣ ᱦᱚᱸ ᱟᱹᱰᱤ ᱡᱚᱢᱠᱟᱣ ᱜᱮ ᱟᱹᱭᱠᱟᱹᱣ ᱮᱱᱟ, ᱟᱨ ᱢᱚᱱᱮ ᱨᱮᱦᱚᱸ ᱟᱹᱰᱤ ᱨᱟᱹᱥᱠᱟᱹ ᱟᱹᱭᱠᱟᱹᱣ ᱮᱱᱟ᱾ ᱚᱱᱟ ᱵᱷᱤᱰᱤᱭᱳ ᱨᱮ ᱧᱩᱛᱩᱢ ᱫᱚᱠᱚ ᱫᱚᱦᱚ ᱠᱟᱫ ᱛᱟᱦᱮᱱᱟ ᱵᱚᱸᱜᱟ ᱠᱩᱲᱤ᱾ ᱟᱨ ᱥᱟᱹᱨᱤᱜᱮ ᱜᱟᱛᱮ ᱠᱚ, ᱩᱱᱤ ᱠᱩᱲᱤ ᱡᱟᱦᱟᱸᱭ ᱛᱟᱦᱮᱸ ᱠᱟᱱᱟ, ᱡᱟᱦᱟᱸᱭ ᱦᱤᱨᱳᱭᱤᱱ ᱮ ᱛᱟᱦᱮᱸ ᱠᱟᱱᱟ, ᱛᱚ ᱩᱱᱤ ᱫᱚ ᱵᱚᱸᱜᱟ ᱠᱩᱲᱤ ᱞᱮᱠᱟ ᱜᱮ ᱧᱮᱞᱚᱜ ᱠᱟᱱᱟ, ᱚᱱᱟᱛᱮ ᱚᱱᱠᱟ ᱠᱚ ᱥᱮᱨᱮᱧ ᱴᱟᱭᱴᱮᱞ ᱠᱚ ᱚᱞ ᱠᱟᱫ ᱛᱟᱵᱚᱱᱟ᱾ ᱥᱤᱝᱜᱟᱨ ᱫᱚ ᱠᱟᱱ ᱛᱟᱦᱮᱱᱟ ᱚᱱᱤᱞ ᱦᱮᱢᱵᱨᱚᱢ ᱥᱟᱶᱛᱮ ᱱᱤᱨᱢᱚᱞᱟ ᱠᱤᱥᱠᱩ, ᱟᱨ ᱥᱚᱝ ᱫᱚᱭ ᱵᱮᱱᱟᱣ ᱠᱟᱫ ᱛᱟᱦᱮᱱᱟ, ᱩᱱᱤ ᱫᱚ ᱠᱟᱱᱟ ᱥᱩᱢᱤᱛ ᱠᱤᱥᱠᱩ, ᱥᱟᱶᱛᱮ ᱞᱤᱨᱤᱠᱥ ᱫᱚ ᱥᱟᱡᱟᱣ ᱠᱟᱫ ᱛᱟᱦᱮᱱᱟ ᱯᱨᱚᱫᱷᱟᱱ ᱢᱩᱨᱢᱩ᱾ ᱛᱚ ᱜᱟᱛᱮ ᱠᱚ, ᱩᱱᱤ ᱫᱚ ᱠᱚᱢᱯᱳᱡᱽ ᱠᱟᱫ ᱛᱟᱦᱮᱱᱟ ᱚᱱᱤᱞ ᱦᱮᱢᱵᱨᱚᱢ, ᱟᱨ ᱢᱤᱭᱩᱡᱤᱠ ᱫᱚᱠᱚ ᱮᱢ ᱠᱟᱫ ᱛᱟᱦᱮᱱᱟ ᱵᱟᱱᱴᱤ ᱥᱴᱩᱰᱤᱭᱳ, ᱡᱟᱦᱟᱸ ᱫᱚ ᱨᱟᱸᱪᱤ ᱥᱮᱫ ᱨᱮ ᱢᱮᱱᱟᱜᱼᱟ᱾ ᱯᱷᱟᱹᱜᱩᱱ ᱵᱚᱸᱜᱟ ᱥᱟᱹᱜᱩᱱ ᱫᱤᱱ ᱤᱧ ᱫᱚᱧ ᱤᱫᱤ ᱢᱮᱭᱟ, ᱥᱩᱞᱩᱠ ᱜᱷᱟᱨᱚᱸᱡᱽ ᱨᱟᱹᱱᱤ ᱤᱧ ᱫᱚᱧ ᱵᱮᱱᱟᱣ ᱢᱮᱭᱟ᱾ ᱟᱨ ᱦᱤᱨᱳ ᱦᱤᱨᱳᱭᱤᱱ ᱫᱚ ᱵᱟᱵᱞᱩ ᱵᱟᱥᱠᱮ ᱥᱟᱶᱛᱮ ᱫᱩᱨᱜᱟ ᱥᱨᱤ ᱠᱟᱱ ᱛᱟᱵᱚᱱᱟᱭ᱾ ᱟᱨ ᱠᱚ ᱟᱨᱴᱤᱥᱴ ᱨᱮᱫᱚ ᱡᱟᱦᱟᱸ ᱫᱚ ᱵᱮᱠᱜᱨᱟᱣᱩᱱᱰ ᱨᱮ ᱢᱮᱱᱟᱭ, ᱩᱱᱤ ᱫᱚ ᱥᱩᱵᱷᱟᱥ ᱦᱟᱸᱥᱫᱟ, ᱥᱟᱶᱛᱮ ᱚᱡᱚᱭ ᱢᱟᱨᱟᱱᱰᱤ, ᱥᱟᱶᱛᱮ ᱟᱞᱯᱟ ᱢᱩᱨᱢᱩ, ᱥᱟᱶᱛᱮ ᱥᱟᱵᱤᱛᱨᱤ ᱠᱩᱢᱟᱨᱤ ᱛᱟᱠᱚ, ᱱᱩᱠᱩ ᱠᱚ ᱢᱮᱱᱟᱜ ᱠᱚᱣᱟ᱾ ᱛᱚ ᱜᱟᱛᱮ ᱠᱚ, ᱩᱱᱤ ᱫᱚ ᱰᱟᱭᱨᱮᱠᱴᱚᱨ ᱞᱮᱠᱟᱛᱮ ᱚᱱᱤᱞ ᱦᱮᱢᱵᱨᱚᱢ, ᱟᱨ ᱠᱳᱨᱤᱭᱳᱜᱨᱟᱯᱷᱟᱨ ᱫᱚ ᱠᱟᱱ ᱛᱟᱵᱚᱱᱟ ᱡᱮ ᱨᱚᱧᱡᱤᱛ ᱢᱟᱨᱟᱱᱰᱤ ᱥᱮᱫ ᱠᱷᱚᱡ, ᱟᱨ ᱯᱚᱭᱥᱟ ᱴᱟᱠᱟ ᱠᱷᱚᱨᱪᱟ ᱠᱚ ᱩᱱᱤ ᱫᱚ ᱫᱤᱞᱤᱯ ᱦᱮᱢᱵᱨᱚᱢ ᱠᱟᱱ ᱛᱟᱵᱚᱱᱟᱭ, ᱥᱟᱶᱛᱮ ᱰᱚᱵ ᱟᱨ ᱮᱰᱤᱴ ᱠᱟᱛᱮ ᱩᱱᱤ ᱚᱱᱤᱞ ᱦᱮᱢᱵᱨᱚᱢ ᱠᱟᱱ ᱛᱟᱵᱚᱱᱟᱭ᱾ ᱟᱱᱟᱭ ᱪᱚᱨᱚᱠᱟᱭ ᱵᱚᱸᱜᱟ ᱠᱩᱲᱤ ᱢᱩᱴᱷᱟᱹᱱ ᱛᱟᱭ, ᱥᱟᱨᱟ ᱜᱷᱟᱹᱲᱤ ᱜᱮ ᱤᱧ ᱫᱚ ᱧᱮᱯᱮᱞ ᱥᱟᱱᱟᱭᱤᱧᱟ, ᱥᱟᱨᱟ ᱜᱷᱟᱹᱲᱤ ᱜᱮ ᱤᱧ ᱫᱚ ᱧᱮᱯᱮᱞ ᱥᱟᱱᱟᱭᱤᱧᱟ᱾ ᱛᱚ ᱜᱟᱛᱮ ᱠᱚ, ᱱᱤᱭᱟᱹ ᱫᱚ DI ᱠᱟᱜ ᱛᱟᱦᱮᱱᱟ ᱥᱟᱜᱟᱨ ᱢᱮᱦᱟ᱾ ᱟᱨ ᱜᱟᱛᱮ ᱠᱚ, ᱱᱤᱭᱟᱹ ᱫᱚ ᱯᱷᱩᱞ ᱵᱷᱤᱰᱤᱭᱳ ᱵᱟᱠᱚ ᱨᱤᱞᱤᱡᱽ ᱠᱟᱫᱟ, ᱟᱹᱰᱤ ᱞᱚᱜᱚᱱ ᱯᱷᱩᱞ ᱵᱷᱤᱰᱤᱭᱳ ᱠᱚ ᱨᱤᱞᱤᱡᱽ ᱛᱟᱵᱚᱱᱟ ᱦᱟᱸᱜ᱾ ᱡᱟᱦᱟᱸ ᱫᱚ ᱥᱩᱱᱫᱨᱤ ᱨᱩᱥᱤᱠᱟ ᱢᱤᱫᱴᱮᱡ ᱤᱭᱩᱴᱩᱵᱽ ᱪᱮᱱᱮᱞ ᱢᱮᱱᱟᱜᱼᱟ, ᱡᱟᱦᱟᱸ ᱫᱚ ᱟᱹᱰᱤ ᱢᱚᱡᱽ ᱢᱚᱡᱽ ᱵᱷᱤᱰᱤᱭᱳ ᱠᱚ ᱟᱯᱞᱳᱰ ᱛᱟᱵᱚᱱᱟ, ᱚᱱᱟ ᱤᱭᱩᱴᱩᱵᱽ ᱪᱮᱱᱮᱞ ᱨᱮᱠᱚ ᱨᱤᱞᱤᱡᱽ ᱛᱟᱵᱚᱱᱟ, ᱡᱟᱦᱟᱸ ᱧᱩᱛᱩᱢ ᱫᱚ ᱦᱩᱭᱩᱜ ᱠᱟᱱᱟ ᱥᱩᱱᱫᱨᱤ ᱨᱩᱥᱤᱠᱟ᱾ ᱛᱚ ᱜᱟᱛᱮ ᱠᱚ, ᱟᱯᱮ ᱰᱤᱥᱠᱨᱤᱯᱥᱚᱱ ᱨᱮᱭᱟᱜ ᱱᱤᱭᱟᱹ ᱞᱤᱝᱠ ᱯᱮ ᱧᱟᱢ ᱫᱟᱲᱮᱭᱟᱜᱼᱟ ᱦᱟᱸᱜ, ᱡᱟᱦᱟᱸ ᱫᱚ ᱱᱤᱭᱟᱹ ᱵᱷᱤᱰᱤᱭᱳ ᱨᱮᱭᱟᱜ ᱡᱟᱦᱟᱸ ᱵᱚᱱ ᱱᱤᱛᱚᱜ ᱵᱚᱱ ᱧᱮᱞ ᱠᱮᱫ, ᱱᱤᱭᱟᱹ ᱯᱷᱩᱞ ᱵᱷᱤᱰᱤᱭᱳ ᱧᱮᱞ ᱛᱟᱵᱚᱱ ᱯᱮ, ᱡᱟᱦᱟᱸ ᱫᱚ ᱯᱨᱳᱢᱳ ᱵᱷᱤᱰᱤᱭᱳ ᱠᱟᱱ ᱜᱮᱭᱟ, ᱟᱹᱰᱤ ᱞᱚᱜᱚᱱ ᱯᱷᱩᱞ ᱵᱷᱤᱰᱤᱭᱳ ᱠᱚ ᱟᱹᱜᱩᱭ ᱛᱟᱵᱚᱱᱟ ᱦᱟᱸᱜ᱾ ᱛᱚ ᱟᱭ ᱦᱳᱯ ᱛᱮᱦᱮᱧᱟᱜ ᱵᱷᱤᱰᱤᱭᱳ ᱯᱮ ᱠᱩᱥᱤᱭᱟᱜ ᱜᱮᱭᱟ ᱡᱟᱹᱱᱤᱡ, ᱤᱧ ᱫᱚ ᱟᱹᱰᱤᱧ ᱠᱩᱥᱤᱭᱟᱜ ᱛᱮ ᱱᱚᱜᱼᱚᱭ ᱟᱯᱮᱧ ᱞᱟᱹᱭ ᱥᱚᱫᱚᱨᱟᱫ ᱯᱮᱭᱟ᱾ ᱛᱚ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱤᱱᱟᱹᱜ ᱢᱟᱨᱟᱝ ᱜᱮ, ᱧᱟᱯᱟᱢ ᱵᱚᱱ ᱱᱮᱠᱥᱴ ᱵᱷᱤᱰᱤᱭᱳ ᱛᱮ᱾ ᱟᱨ ᱡᱟᱦᱟᱱᱟᱜ ᱨᱤᱡᱮᱱ ᱛᱮᱜᱮ ᱱᱤᱭᱟᱹ ᱪᱮᱱᱮᱞ ᱯᱮ ᱦᱮᱡ ᱠᱟᱱᱟ ᱦᱟᱱᱛᱮ ᱱᱟᱛᱮ ᱠᱷᱚᱱ ᱟᱨ ᱯᱮ ᱠᱩᱥᱤᱭᱟᱜ ᱠᱟᱱ ᱠᱷᱟᱡ, ᱛᱚ ᱪᱮᱱᱮᱞ ᱥᱟᱵᱥᱠᱨᱟᱭᱤᱵ ᱠᱟᱛᱟ ᱵᱚᱱ ᱯᱮ ᱱᱟᱣᱟ ᱱᱟᱣᱟ ᱱᱚᱝᱠᱟ ᱜᱮ ᱥᱟᱱᱛᱟᱲᱤ ᱯᱨᱳᱢᱳ ᱵᱷᱤᱰᱤᱭᱳ ᱟᱯᱰᱮᱴ ᱧᱟᱢ ᱞᱟᱹᱜᱤᱫ ᱛᱮ᱾ ᱛᱚ ᱢᱟ ᱛᱚᱵᱮ ᱧᱟᱯᱟᱢ ᱵᱚᱱ ᱱᱮᱠᱥᱴ ᱵᱷᱤᱰᱤᱭᱳ ᱨᱮ᱾